ᱱᱮᱥ ᱜᱮᱞᱮ ᱪᱟᱥ ᱞᱮᱜᱟᱭᱮᱫᱟ ᱟᱨ ᱞᱮᱴ ᱛᱮᱜᱮ ᱠᱚ ᱮᱢᱟᱜ ᱞᱮᱭᱟ ᱵᱚᱞᱮ, ᱟᱫᱚ ᱮᱱᱦᱚᱸ ᱴᱷᱤᱠ ᱜᱮ ᱦᱩᱭᱱᱟ᱾ ᱫᱟᱜ ᱨᱮᱭᱟᱜ ᱦᱚᱸ ᱥᱚᱢᱚᱥᱭᱟ ᱦᱮᱱᱟᱜᱼᱟ, ᱫᱟᱜ ᱵᱮᱜᱚᱨ ᱱᱚᱣᱟ ᱡᱟᱦᱟᱸ ᱪᱤᱛᱟᱹᱨ ᱟᱯᱮ ᱯᱮ ᱧᱮᱞᱮᱫ ᱠᱟᱱᱟ, ᱥᱩᱨᱚᱡᱽᱢᱩᱠᱷᱤ ᱵᱟᱦᱟ ᱨᱮᱭᱟᱜ ᱪᱟᱥ, ᱱᱚᱣᱟ ᱪᱟᱥ ᱛᱟᱭᱚᱢ ᱨᱮ ᱥᱟᱱᱛᱟᱲ ᱜᱚᱜᱚ ᱦᱚᱲᱟᱜ ᱟᱹᱰᱤ ᱢᱟᱨᱟᱝ ᱮᱱᱮᱢ ᱢᱮᱱᱟᱜᱼᱟ᱾ ᱪᱮᱫ ᱞᱮᱠᱟᱛᱮ ᱮᱱᱮᱢ ᱢᱮᱱᱟᱜᱼᱟ, ᱱᱚᱣᱟ ᱵᱟᱵᱚᱛ ᱛᱮᱦᱚᱸ ᱥᱟᱢᱤᱞᱟᱭ ᱥᱮᱫ ᱵᱚᱱ ᱵᱟᱲᱟᱭᱟ᱾ ᱡᱷᱟᱲᱠᱷᱚᱸᱰ ᱯᱚᱱᱚᱛ ᱨᱮᱭᱟᱜ ᱡᱟᱢᱛᱟᱲᱟ ᱦᱚᱱᱚᱛ ᱨᱮᱭᱟᱜ ᱱᱚᱣᱟ ᱡᱟᱦᱟᱸ ᱯᱷᱚᱛᱮᱯᱩᱨ ᱯᱨᱚᱠᱷᱚᱸᱰ ᱨᱮᱭᱟᱜ ᱵᱟᱸᱫᱚᱨᱱᱟᱪᱟ ᱯᱚᱧᱪᱟᱭᱮᱛ ᱠᱤᱛᱟᱠᱩᱸᱰᱤ ᱟᱛᱩ ᱨᱮᱱ ᱱᱩᱠᱩ ᱡᱟᱦᱟᱸ ᱜᱚᱜᱚ ᱦᱚᱲ ᱵᱚᱱ ᱧᱮᱞᱮᱫ ᱠᱚᱣᱟ, ᱱᱩᱠᱩᱣᱟᱜ ᱠᱩᱨᱩᱢᱩᱴᱩ ᱛᱮᱜᱮ ᱱᱩᱠᱩ 3 ᱮᱠᱚᱨ ᱦᱟᱥᱟ ᱨᱮ ᱱᱚᱣᱟ ᱥᱩᱨᱩᱡᱽᱢᱩᱠᱷᱤ ᱵᱟᱦᱟ ᱠᱚ ᱪᱟᱥ ᱟᱠᱟᱫᱟ᱾ ᱱᱚᱣᱟ ᱪᱟᱥ ᱤᱫᱤ ᱠᱟᱛᱮ ᱟᱠᱚᱣᱟᱜ ᱞᱟᱹᱭ ᱡᱮ ᱟᱞᱮ ᱱᱚᱣᱟ ᱪᱟᱥ ᱛᱟᱭᱚᱢ ᱡᱟᱛᱮ ᱱᱚᱣᱟ ᱠᱷᱚᱱ ᱱᱟᱯᱟᱭ ᱴᱟᱠᱟ ᱨᱳᱡᱽᱜᱟᱨᱚᱜᱼᱟ, ᱱᱚᱣᱟ ᱨᱮᱭᱟᱜ ᱜᱮᱞᱮ ᱠᱩᱨᱩᱢᱩᱴᱩ ᱟᱠᱟᱫᱟ᱾ ᱢᱮᱱᱠᱷᱟᱱ ᱱᱚᱣᱟ ᱠᱩᱨᱩᱢᱩᱴᱩ ᱨᱮᱦᱚᱸ ᱟᱹᱰᱤ ᱢᱟᱨᱟᱝ ᱮᱴᱠᱮᱴᱚᱬᱮ ᱧᱮᱞ ᱧᱟᱢ ᱟᱠᱟᱱᱟ ᱫᱟᱜ ᱤᱫᱤ ᱠᱟᱛᱮ᱾ ᱛᱮᱦᱮᱧ ᱱᱟᱯᱟᱭ ᱫᱟᱜ ᱵᱟᱝᱞᱮ ᱥᱤᱭᱟᱹᱛ ᱫᱟᱲᱮᱭᱟᱜ ᱠᱟᱱ ᱠᱷᱟᱹᱛᱤᱨ ᱛᱮ ᱱᱚᱣᱟ ᱡᱟᱦᱟᱸ ᱥᱩᱨᱩᱡᱽᱢᱩᱠᱷᱤ ᱵᱟᱦᱟ ᱨᱮᱭᱟᱜ ᱡᱟᱦᱟᱸ ᱪᱟᱥ ᱯᱮ ᱧᱮᱞᱮᱫ ᱠᱟᱱᱟ, ᱱᱚᱣᱟ ᱪᱟᱵᱟ ᱤᱫᱤᱜ ᱠᱟᱱᱟ᱾ ᱱᱮᱥ ᱜᱮᱞᱮ ᱪᱟᱥ ᱞᱮᱜᱟᱭᱮᱫᱟ ᱟᱨ ᱞᱮᱴ ᱛᱮᱜᱮ ᱠᱚ ᱮᱢᱟᱜ ᱞᱮᱭᱟ ᱵᱚᱞᱮ, ᱟᱫᱚ ᱮᱱᱦᱚᱸ ᱴᱷᱤᱠ ᱜᱮ ᱦᱩᱭᱱᱟ᱾ ᱫᱟᱜ ᱨᱮᱭᱟᱜ ᱦᱚᱸ ᱥᱚᱢᱚᱥᱭᱟ ᱦᱮᱱᱟᱜᱼᱟ, ᱫᱟᱜ ᱵᱮᱜᱚᱨ ᱛᱮᱜᱮ ᱵᱟᱨ ᱫᱚᱢ ᱜᱮᱞᱮ ᱥᱤᱪᱟᱭ ᱠᱟᱫᱟ, ᱚᱱᱟᱛᱮ ᱟᱪᱪᱷᱟ, ᱠᱚᱥᱴᱚ ᱫᱟᱜ ᱫᱚ ᱚᱠᱟ ᱠᱷᱚᱡ ᱯᱮ ᱟᱹᱜᱩᱭᱮᱫᱟ? ᱡᱟᱦᱟᱱᱟᱜ ᱚᱱᱠᱟ ᱜᱟᱹᱰᱭᱟᱹ ᱠᱚ ᱥᱮ ᱠᱩᱧ ᱠᱚ ᱢᱮᱱᱟᱜᱼᱟ ᱥᱮ ᱪᱮᱫ ᱞᱮᱠᱟ? ᱵᱟᱹᱱᱩᱜᱼᱟ ᱜᱟᱹᱰᱭᱟᱹ ᱠᱩᱧ ᱫᱚ, ᱟᱫᱚ ᱢᱤᱫᱴᱮᱡ ᱢᱟᱨᱮ ᱢᱟᱨᱮ ᱠᱩᱧ ᱜᱮ ᱟᱞᱮ ᱛᱮᱞᱮ ᱢᱟᱨᱟᱢᱟᱛ ᱠᱮᱫᱟ, ᱛᱷᱚᱲᱟ ᱟᱥᱟ ᱠᱷᱚᱡ ᱠᱚ ᱮᱢᱟᱜ ᱞᱮᱭᱟ᱾ ᱟᱪᱪᱷᱟ᱾ ᱟᱨ ᱞᱮ ᱚᱱᱟ ᱜᱮᱞᱮ ᱢᱟᱨᱟᱢᱟᱛ ᱠᱮᱫᱟ, ᱚᱱᱟ ᱦᱚᱸ ᱫᱟᱜ ᱵᱟᱝ ᱥᱟᱹᱛᱤᱧ ᱥᱟᱹᱛᱤᱧᱚᱜ ᱠᱟᱱᱟ ᱡᱟᱦᱟᱸ ᱛᱤᱥ ᱨᱮ᱾ ᱠᱚᱥᱴᱚ ᱢᱚᱥᱴᱚ᱾ ᱟᱫᱚ ᱱᱮᱥ ᱡᱩᱫᱤ ᱱᱤᱱᱟᱹᱜ ᱞᱮ ᱪᱟᱥ ᱠᱮᱫᱟ, ᱠᱚᱢ ᱯᱚᱞᱚᱴ ᱨᱮᱜᱮ ᱱᱮᱥ ᱫᱚᱞᱮ ᱪᱟᱥ ᱠᱟᱫᱟ᱾ ᱫᱟᱜ ᱨᱮᱭᱟᱜ ᱵᱚᱞᱮ ᱥᱟᱨ ᱠᱚ ᱮᱢᱟᱣ ᱞᱮᱠᱷᱟᱡ, ᱟᱨᱦᱚᱸ ᱫᱟᱜ ᱨᱮᱭᱟᱜ ᱵᱮᱵᱚᱥᱛᱟ ᱛᱟᱦᱮᱱ ᱠᱷᱟᱡ ᱵᱚᱞᱮ ᱱᱚᱰᱮ, ᱵᱚᱞᱮ ᱱᱚᱣᱟ ᱠᱷᱚᱡ ᱡᱟᱹᱥᱛᱤ ᱯᱚᱞᱚᱴ ᱨᱮᱞᱮ ᱢᱮᱱᱮᱫ ᱛᱟᱦᱮᱱᱟ, ᱠᱚᱢ ᱥᱮ ᱠᱚᱢ 8-9 ᱯᱚᱞᱚᱴ ᱨᱮᱫᱚ ᱯᱟᱥᱮᱡ ᱞᱮ ᱪᱟᱥ ᱠᱮ ᱜᱮᱭᱟ᱾ ᱵᱚᱞᱮᱢ ᱪᱟᱥ ᱠᱷᱟᱡ ᱫᱚ ᱠᱚᱢ ᱫᱚ ᱪᱮᱫᱟᱜ ᱮᱢ ᱪᱟᱥᱟ? ᱞᱟᱜᱽᱵᱷᱟᱜᱽ 8-9 ᱮᱠᱚᱲ᱾ ᱦᱮᱸ, ᱦᱮᱸ, ᱤᱱᱟᱹᱜ ᱜᱮ ᱵᱚᱞᱮ᱾ ᱟᱪᱪᱷᱟ᱾ 8-9 ᱮᱠᱚᱲ ᱵᱚᱞᱮ, ᱱᱤᱛᱚᱜ ᱫᱚ ᱢᱚᱛᱞᱚᱵ 3 ᱮᱠᱚᱲ ᱜᱟᱱ ᱦᱮᱱᱟᱜᱼᱟ᱾ ᱦᱮᱸ᱾ ᱟᱫᱚ 8-9 ᱮᱠᱚᱲ, ᱤᱱᱟᱹᱜ 12 ᱡᱚᱱᱟ ᱫᱚ ᱢᱚᱛᱞᱚᱵ ᱡᱟᱹᱥᱛᱤ ᱜᱮᱞᱮ ᱪᱟᱥ ᱠᱮᱭᱟ᱾ ᱛᱮ 8-9 ᱮᱠᱚᱲ ᱜᱮ᱾ ᱟᱫᱚ ᱫᱟᱜ ᱨᱮᱭᱟᱜ ᱥᱚᱢᱚᱥᱭᱟ ᱤᱠᱟᱹᱛᱮ ᱱᱚᱜᱼᱚᱭ ᱛᱷᱚᱲᱟ ᱛᱷᱚᱲᱤ ᱞᱮ ᱪᱟᱥ ᱠᱟᱫᱟ᱾ ᱟᱪᱪᱷᱟ᱾ ᱱᱚᱣᱟ ᱦᱚᱸ ᱡᱟᱦᱟᱸ ᱞᱮᱠᱟ ᱦᱩᱭ ᱠᱟᱱᱟ᱾ ᱟᱪᱪᱷᱟ, ᱟᱨᱦᱚᱸ ᱱᱚᱰᱮ ᱫᱤᱫᱤ ᱛᱟᱠᱚ ᱢᱮᱱᱟᱜ ᱠᱚᱣᱟ, ᱱᱩᱭ ᱥᱮᱫ ᱤᱧ ᱵᱟᱲᱟᱭᱟ᱾ ᱫᱤᱫᱤ, ᱟᱢᱟᱜ ᱧᱩᱛᱩᱢ? ᱤᱧᱟᱹᱜ ᱧᱩᱛᱩᱢ ᱫᱚ ᱱᱤᱞᱤᱢᱟ ᱠᱤᱥᱠᱩ᱾ ᱟᱪᱪᱷᱟ, ᱟᱪᱪᱷᱟ᱾ ᱟᱪᱪᱷᱟ, ᱱᱚᱣᱟ ᱪᱟᱥ ᱦᱩᱭ ᱠᱟᱱᱟ, ᱱᱚᱣᱟ ᱪᱤᱠᱟ, ᱪᱮᱫ ᱞᱮᱠᱟ ᱯᱮ ᱵᱟᱲᱟᱭ ᱧᱟᱢ ᱠᱮᱫᱟ, ᱪᱮᱫ ᱞᱮᱠᱟ ᱯᱮ ᱡᱚᱲᱟᱣ ᱮᱱᱟ ᱱᱚᱣᱟ ᱪᱟᱥ ᱨᱮ? ᱠᱤ ᱚᱫᱷᱤᱠᱛᱟᱨ ᱟᱵᱚ ᱫᱚ ᱜᱚᱜᱚ ᱦᱚᱲᱮᱢ ᱧᱮᱞ ᱠᱚᱣᱟ ᱦᱟᱺᱰᱤ ᱠᱚᱠᱚ ᱟᱹᱠᱷᱨᱤᱧᱟ ᱚᱲᱟᱜ ᱠᱚᱨᱮ, ᱥᱮ ᱱᱚᱝᱠᱟᱱᱟᱜ ᱠᱚ ᱪᱟᱥ ᱠᱟᱹᱢᱤ ᱠᱚᱨᱮ ᱵᱟᱠᱚ ᱫᱷᱮᱭᱟᱱ ᱛᱟᱦᱮᱱᱟ᱾ ᱛᱚ ᱟᱯᱮ ᱪᱮᱫ ᱞᱮᱠᱟ ᱯᱮ ᱥᱚᱪᱟᱣ ᱠᱮᱫᱟ ᱠᱤ ᱟᱵᱚ ᱫᱚ ᱵᱟᱝ, ᱥᱟᱢᱩᱦ ᱨᱮ ᱛᱟᱦᱮᱸ ᱠᱟᱛᱮᱫ ᱡᱟᱦᱟᱸ SHG group ᱪᱟᱞᱟᱣ ᱠᱟᱛᱮᱫ ᱥᱮ ᱪᱮᱫ ᱞᱮᱠᱟ ᱯᱮ ᱠᱟᱹᱢᱤᱭᱮᱫᱟ ᱠᱤ ᱟᱵᱚ ᱵᱚᱱ ᱪᱟᱥᱵᱟᱥ ᱨᱮᱵᱚᱱ ᱞᱟᱜᱟᱜᱼᱟ? ᱱᱚᱣᱟ ᱪᱮᱫ ᱞᱮᱠᱟᱛᱮ ᱟᱭᱰᱤᱭᱟ ᱦᱮᱡ ᱟᱯᱮ? ᱱᱚᱣᱟ ᱫᱚ ᱜᱨᱩᱯ ᱠᱷᱚᱡ ᱠᱚ ᱞᱟᱹᱭᱟᱫ ᱞᱮᱭᱟ, ᱵᱚᱞᱮ ᱟᱥᱟ ᱥᱚᱝᱥᱛᱷᱟ ᱠᱷᱚᱡ ᱠᱚ ᱞᱟᱹᱭᱟᱫ ᱞᱮᱭᱟ, ᱟᱨ ᱚᱱᱟ ᱠᱷᱚᱡ ᱜᱮ ᱤᱛᱟᱹ ᱠᱚ ᱮᱢᱟᱫ ᱞᱮᱭᱟ ᱵᱚᱞᱮ᱾ ᱤᱛᱟᱹ ᱠᱚ ᱮᱢᱟᱫ ᱞᱮᱭᱟ᱾ ᱟᱫᱚ ᱚᱱᱟ ᱛᱮᱞᱮ ᱢᱮᱱᱫᱟ, ᱫᱮᱞᱟ ᱟᱵᱚ ᱱᱚᱣᱟ ᱵᱚᱱ ᱪᱟᱥ ᱞᱮᱜᱟᱭᱟ, ᱱᱚᱣᱟ ᱯᱷᱟᱭᱫᱟ ᱵᱚᱞᱮ ᱪᱮᱫ ᱞᱮᱠᱟ ᱦᱩᱭᱩᱜᱼᱟ᱾ ᱟᱫᱚ ᱱᱮᱥ ᱱᱚᱜᱼᱚᱭ ᱱᱚᱝᱠᱟ ᱞᱮ ᱧᱮᱞ ᱠᱮᱫᱟ᱾ ᱟᱫᱚ ᱟᱪᱪᱷᱟ, ᱪᱮᱫ ᱞᱮᱠᱟ ᱦᱩᱭᱩᱜᱼᱟ? ᱟᱫᱚ ᱠᱟᱞᱚᱢ ᱫᱤᱱ ᱫᱚ ᱟᱞᱮ ᱦᱚᱸᱞᱮ ᱢᱮᱱᱫᱟ, ᱟᱹᱰᱤ ᱟᱭᱢᱟ ᱵᱚᱱ ᱨᱚᱦᱚᱭᱟ᱾ ᱟᱪᱪᱷᱟ᱾ ᱪᱟᱥ ᱟᱵᱚᱱ ᱵᱚᱞᱮ᱾ ᱟᱨ ᱫᱟᱜ ᱨᱮᱱᱟᱜ ᱡᱟᱦᱟᱸ ᱛᱤᱱᱟᱹᱜ ᱚᱱᱠᱟ ᱥᱚᱢᱚᱥᱥᱟ, ᱡᱟᱦᱟᱸ ᱛᱤᱱᱟᱹᱜ ᱛᱩᱞᱟᱹ ᱡᱚᱠᱷᱟ? ᱫᱟᱜ ᱨᱮᱱᱟᱜ ᱫᱚ ᱟᱹᱰᱤ ᱥᱚᱢᱚᱥᱥᱟ ᱜᱮ ᱢᱮᱱᱟᱜᱼᱟ᱾ ᱫᱟᱜ ᱫᱚ ᱱᱚᱸᱰᱮ ᱫᱚ ᱠᱩᱧ ᱜᱟᱹᱰᱭᱟᱹ ᱪᱮᱫ ᱜᱮ ᱵᱟᱹᱱᱩᱜᱼᱟ᱾ ᱟᱫᱚ ᱟᱹᱰᱤ ᱤᱭᱟᱹᱛᱮ ᱦᱚᱸᱜᱼᱚᱭ ᱥᱤᱭᱟᱹᱛ ᱦᱚᱸ ᱠᱚᱢᱡᱳᱨ ᱮᱱ ᱛᱟᱞᱮᱭᱟ, ᱥᱤᱭᱟᱹᱛ ᱵᱟᱝᱛᱮ ᱛᱷᱚᱲᱟ ᱠᱚᱢ ᱦᱩᱭᱱᱟ, ᱵᱟᱦᱟ ᱠᱟᱹᱴᱤᱡ ᱧᱚᱜ ᱮᱱᱟ᱾ ᱟᱫᱚ ᱫᱟᱜ ᱡᱩᱫᱤ ᱢᱚᱡᱽ ᱛᱟᱦᱮᱱ ᱠᱷᱟᱡ ᱢᱚᱡᱽ ᱵᱟᱦᱟ ᱠᱚᱜᱼᱟ᱾ ᱟᱫᱚ ᱫᱟᱜ ᱟᱹᱰᱤ ᱟᱸᱴ ᱞᱮ ᱠᱚᱥᱴᱚ ᱦᱚᱪᱚ ᱠᱮᱫᱟ᱾ ᱟᱪᱪᱷᱟ, ᱟᱪᱪᱷᱟ, ᱱᱚᱣᱟ ᱯᱮ ᱪᱟᱥ ᱢᱟᱯᱮ ᱪᱟᱥ ᱠᱮᱫ, ᱟᱫᱚ ᱟᱯᱮ ᱛᱮᱜᱮ ᱯᱮ ᱟᱹᱠᱷᱨᱤᱧᱟ ᱥᱮ ᱟᱞᱮ ᱛᱮ, ᱟᱞᱮ ᱫᱚ ᱩᱱᱟᱹᱜ ᱟᱥᱟ ᱠᱷᱚᱡ ᱜᱮᱠᱚ ᱢᱮᱱ ᱠᱟᱜ ᱞᱮᱭᱟ ᱵᱚᱞᱮ᱾ ᱩᱱᱠᱩ ᱜᱮᱠᱚ ᱢᱮᱱ ᱠᱟᱜ ᱞᱮᱭᱟ ᱵᱚᱞᱮ ᱱᱚᱣᱟ ᱫᱚ ᱟᱞᱮ ᱜᱮᱞᱮ ᱤᱫᱤᱭᱟ᱾ ᱟᱪᱪᱷᱟ, ᱱᱚᱰᱮ ᱟᱨᱦᱚᱸ ᱢᱮᱱᱟᱜ ᱠᱚᱣᱟ᱾ ᱟᱨ ᱵᱤᱴᱤ, ᱟᱢᱟᱜ ᱧᱩᱛᱩᱢ? ᱤᱧᱟᱹᱜ ᱫᱚ ᱢᱤᱱᱩᱠᱟ ᱥᱚᱨᱮᱱ᱾ ᱚ, ᱟᱢ ᱦᱚᱸ ᱱᱚᱣᱟ ᱨᱮ ᱥᱚᱝᱥᱛᱷᱟ ᱨᱮ ᱡᱚᱲᱟᱣ ᱢᱮᱱᱟᱢᱟ? ᱤᱧ ᱫᱚ ᱵᱟᱹᱱᱩᱧᱟ᱾ ᱟᱪᱪᱷᱟ, ᱟᱪᱪᱷᱟ᱾ ᱤᱧ ᱜᱚᱜᱚ ᱵᱚᱞᱮ ᱦᱤᱱᱟᱹᱧᱟ, ᱟᱫᱚ ᱩᱱᱤ ᱵᱚᱫᱚᱞ᱾ ᱟᱪᱪᱷᱟ, ᱜᱚᱜᱚ, ᱟᱢᱟᱜ ᱧᱩᱛᱩᱢ? ᱵᱟᱦᱟᱫᱤ ᱦᱟᱸᱥᱫᱟ᱾ ᱚ, ᱟᱢ ᱦᱚᱸ ᱱᱚᱣᱟ ᱨᱮᱜᱮ ᱡᱚᱲᱟᱣ ᱢᱮᱱᱟᱢᱟ? ᱦᱮᱸ, ᱱᱚᱣᱟ ᱨᱮᱜᱮ ᱡᱚᱲᱟᱣ ᱦᱤᱱᱟᱹᱧᱟ᱾ ᱟᱪᱪᱷᱟ, ᱱᱚᱣᱟ ᱡᱚᱲᱟᱣ ᱨᱮ ᱟᱢ ᱵᱩᱲᱦᱤ ᱦᱚᱸᱢ ᱵᱩᱲᱦᱤ ᱧᱚᱜ ᱜᱮᱭᱟ, ᱢᱮᱱᱠᱷᱟᱱ ᱱᱚᱣᱟ ᱡᱚᱲᱟᱣ ᱨᱮ ᱪᱮᱫ ᱞᱮᱠᱟᱢ ᱟᱹᱭᱠᱟᱹᱣ ᱠᱮᱫᱟ, ᱱᱚᱣᱟ ᱨᱮ ᱥᱚᱝᱥᱛᱷᱟ ᱨᱮ ᱡᱚᱲᱟᱣ ᱠᱟᱛᱮ? ᱴᱷᱤᱠ ᱜᱮᱞᱮ ᱟᱹᱭᱠᱟᱹᱣ ᱮᱫᱟ ᱮᱱᱛᱮ ᱪᱟᱥ ᱢᱟ, ᱟᱫᱚ ᱱᱚᱜᱼᱚ ᱱᱚᱝᱠᱟ ᱫᱟᱜ ᱨᱮᱭᱟᱜ ᱵᱮᱵᱚᱥᱛᱷᱟ ᱜᱮ ᱠᱚᱢ ᱜᱮᱛᱟᱞᱮ, ᱟᱫᱚ ᱮᱱᱛᱮᱫ ᱤᱭᱟᱹ ᱮᱱᱛᱮᱫ ᱠᱚ ᱧᱟᱢ ᱞᱮᱠᱷᱟᱡ ᱫᱚ ᱚᱱᱟᱜᱮ ᱡᱩᱛ ᱠᱚᱜ ᱛᱟᱞᱮᱭᱟ᱾ ᱟᱪᱪᱷᱟ᱾ ᱟᱪᱪᱷᱟ, ᱫᱤᱥᱚᱢ ᱦᱚᱲ ᱪᱮᱫ ᱥᱟᱸᱫᱮᱥ ᱮᱢ ᱥᱟᱱᱟ ᱢᱮᱭᱟ, ᱪᱮᱫ ᱢᱮᱥᱮᱡᱽ ᱮᱢ ᱥᱟᱱᱟ ᱢᱮᱭᱟ ᱠᱤ ᱟᱵᱚ ᱟᱞᱮ ᱞᱟᱹᱜᱤᱫ ᱪᱮᱫ ᱞᱮᱠᱟ ᱞᱮ ᱪᱟᱥ ᱮᱫᱟ, ᱱᱚᱝᱠᱟ ᱜᱮ ᱪᱟᱥ ᱛᱟᱵᱚᱱ ᱯᱮ, ᱫᱤᱥᱚᱢ ᱨᱮᱱ ᱦᱚᱲ ᱥᱮ ᱪᱮᱫ ᱮᱢ ᱢᱮᱱ ᱥᱟᱱᱟ ᱢᱮᱭᱟ? ᱦᱮᱸ, ᱵᱚᱞᱮ ᱱᱚᱝᱠᱟ ᱜᱮᱞᱮ ᱪᱟᱥᱟ, ᱫᱟᱜ ᱞᱮ ᱧᱟᱢ ᱞᱮᱠᱷᱟᱡ ᱫᱚ ᱱᱚᱣᱟ ᱠᱷᱚᱡ ᱟᱨᱦᱚᱸ ᱢᱚᱡᱽ ᱞᱮ ᱪᱟᱥᱟ᱾ ᱢᱟᱱᱮ ᱫᱟᱜ ᱨᱮᱱᱟᱜ ᱥᱩᱵᱤᱫᱷᱟ ᱱᱚᱰᱮ ᱧᱟᱢ ᱞᱮᱱᱠᱷᱟᱱ ᱵᱚᱞᱮ ᱟᱨ ᱱᱚᱣᱟ ᱠᱷᱚᱡ ᱟᱨ ᱵᱮᱥ ᱯᱮ ᱪᱟᱥ ᱫᱟᱲᱮᱭᱟᱜᱼᱟ᱾ ᱦᱮᱸ, ᱱᱚᱣᱟ ᱠᱷᱚᱡ ᱵᱮᱥ ᱞᱮ ᱪᱟᱥᱟ᱾ ᱦᱮᱸ᱾ ᱫᱤᱫᱤ, ᱟᱢᱟᱜ ᱧᱩᱛᱩᱢ? ᱤᱧᱟᱹᱜ ᱫᱚ ᱯᱨᱚᱢᱤᱞᱟ ᱢᱩᱨᱢᱩ᱾ ᱟᱪᱪᱷᱟ, ᱟᱪᱪᱷᱟ᱾ ᱱᱚᱣᱟ ᱨᱮ ᱪᱟᱥ ᱠᱟᱛᱮ ᱟᱢ ᱱᱤᱛᱚᱜ ᱞᱟᱦᱟ ᱠᱷᱚᱡ ᱟᱨ ᱱᱤᱛᱚᱜ, ᱱᱤᱛ ᱫᱷᱟᱹᱨᱤᱡ ᱪᱮᱫ ᱞᱮᱠᱟᱢ ᱟᱹᱭᱠᱟᱹᱣ ᱮᱫᱟ? ᱡᱟᱦᱟᱱᱟᱜ ᱯᱟᱨᱮᱥᱟᱱᱤ ᱪᱟᱥ ᱨᱮ? ᱪᱮᱫ ᱞᱮᱠᱟᱛᱮ ᱢᱚᱡᱽ ᱜᱮ ᱵᱚᱞᱮ᱾ ᱟᱪᱪᱷᱟ᱾ ᱡᱟᱦᱟᱱᱟᱜ ᱚᱲᱟᱜ ᱨᱮ ᱡᱟᱦᱟᱸ ᱚᱱᱠᱟ ᱫᱤᱠᱠᱟᱛ ᱵᱟᱹᱱᱩᱜ ᱠᱟᱱᱟ ᱠᱤ ᱟᱯᱮ ᱱᱚᱰᱮ ᱯᱮ ᱪᱟᱥ ᱠᱟᱫᱟ, ᱚᱲᱟᱜ ᱨᱮ ᱠᱟᱹᱢᱤ ᱜᱮ ᱵᱟᱹᱜᱤ ᱦᱩᱭᱩᱜ ᱠᱟᱱᱟ, ᱚᱱᱠᱟᱱᱟᱜ ᱮᱜᱮᱨ ᱠᱚ ᱡᱚᱢ ᱦᱩᱭᱩᱜ ᱠᱟᱱᱟ ᱥᱮ? ᱵᱟᱝ᱾ ᱦᱮᱸ? ᱪᱮᱫ ᱮᱜᱮᱨ ᱫᱚ ᱵᱟᱝ, ᱵᱚᱞᱮ ᱱᱚᱝᱠᱟ ᱪᱟᱥ ᱞᱮᱠᱷᱟᱡ ᱫᱚ ᱚᱱᱟᱜᱮ ᱢᱚᱡᱽ ᱦᱩᱭᱩᱜᱼᱟ ᱵᱚᱞᱮ᱾ ᱚᱱᱠᱟ ᱟᱫᱷᱤᱠᱛᱚᱨ ᱦᱚᱲ ᱫᱚᱠᱚ ᱢᱮᱱᱟ ᱱᱚᱰᱮ ᱯᱮ ᱪᱟᱥ ᱮᱫᱟ, ᱚᱲᱟᱜ ᱫᱚ ᱚᱠᱚᱭ ᱠᱟᱹᱢᱤᱭᱟ, ᱱᱚᱝᱠᱟᱱᱟᱜ ᱡᱟᱦᱟᱱᱟᱜ ᱯᱟᱨᱮᱥᱟᱱᱤ? ᱵᱟᱝ᱾ ᱩᱱᱠᱩ ᱪᱟᱥ ᱯᱮ ᱥᱟᱨᱟᱫᱤᱱ ᱛᱚ ᱵᱟᱞᱮ ᱠᱟᱹᱢᱤᱭᱟ ᱚᱲᱟᱜ ᱨᱮᱦᱚᱸ, ᱱᱚᱸᱰᱮ ᱦᱚᱸ ᱢᱤᱫ ᱜᱷᱟᱹᱲᱤ ᱞᱮ ᱦᱤᱡᱩᱜᱼᱟ, ᱚᱲᱟᱜ ᱨᱮᱦᱚᱸ ᱞᱮ ᱠᱟᱹᱢᱤᱭᱟ᱾ ᱟᱵᱚ ᱵᱟᱨ ᱵᱟᱨ ᱵᱚᱱ ᱨᱚᱲ ᱟᱠᱟᱫᱼᱟ ᱡᱮ ᱟᱹᱫᱤᱵᱟᱹᱥᱤ ᱫᱚ ᱱᱚᱣᱟ ᱵᱷᱟᱨᱚᱛ ᱫᱤᱥᱚᱢ ᱨᱮᱱ ᱨᱟᱡᱟ ᱞᱮᱠᱟᱱ ᱦᱚᱲ ᱠᱟᱱᱟ ᱠᱚ, ᱢᱮᱱᱫᱚ ᱢᱟᱹᱞᱤᱠ ᱠᱟᱱᱟ ᱠᱚ᱾ ᱪᱮᱫᱟᱜ ᱥᱮ ᱥᱟᱱᱟᱢ ᱟᱹᱫᱤᱵᱟᱹᱥᱤ ᱴᱷᱮᱱ ᱜᱮ ᱛᱮᱦᱮᱧ ᱟᱠᱚᱣᱟᱜ ᱚᱛ ᱦᱟᱥᱟ ᱢᱮᱱᱟᱜᱼᱟ᱾ ᱟᱨ ᱚᱱᱟ ᱚᱛ ᱦᱟᱥᱟ ᱵᱟᱵᱚᱫ ᱛᱮᱦᱚᱸ ᱟᱵᱚ ᱟᱹᱰᱤ ᱫᱷᱟᱣ ᱵᱚᱱ ᱠᱩᱠᱞᱤ ᱵᱚᱱ ᱨᱟᱠᱟᱵ ᱟᱠᱟᱫᱟ ᱡᱮ ᱪᱮᱫᱟᱜ ᱱᱚᱣᱟ ᱚᱛ ᱦᱟᱥᱟ ᱨᱮ ᱵᱟᱝ ᱪᱟᱥ ᱟᱵᱟᱫ ᱠᱟᱛᱮ ᱱᱩᱠᱩ ᱱᱟᱞᱦᱟ ᱛᱩᱢᱟᱹᱞ ᱠᱟᱹᱢᱤ ᱠᱚ ᱪᱟᱞᱟᱜ ᱠᱟᱱᱟ᱾ ᱢᱮᱱᱠᱷᱟᱱ ᱪᱟᱥ ᱟᱵᱟᱫ ᱨᱮ ᱛᱤᱱᱟᱹᱜ ᱮᱴᱠᱮᱴᱚᱬᱮ ᱢᱮᱱᱟᱜᱼᱟ ᱟᱨ ᱱᱚᱣᱟ ᱨᱮᱭᱟᱜ ᱜᱚᱲᱚ ᱡᱩᱫᱤ ᱥᱟᱹᱦᱤ ᱛᱟᱹᱨᱤᱠᱟ ᱛᱮ ᱵᱟᱝ ᱧᱟᱢ ᱞᱮᱱᱠᱷᱟᱱ ᱱᱚᱣᱟ ᱨᱮᱭᱟᱜ ᱟᱱᱟᱴ ᱟᱹᱰᱤ ᱢᱟᱨᱟᱝ ᱧᱮᱞᱚᱜᱚᱜ ᱠᱟᱱᱟ᱾ ᱫᱟᱜ ᱨᱮᱱᱟᱜ ᱥᱚᱢᱚᱥᱥᱟ ᱫᱚ ᱟᱹᱰᱤ ᱡᱟᱹᱥᱛᱤ ᱜᱮ ᱱᱚᱰᱮ ᱢᱮᱱᱟᱜᱼᱟ᱾ ᱪᱮᱫᱟᱜ ᱥᱮ ᱱᱩᱠᱩ ᱫᱟᱜ ᱵᱟᱝ ᱛᱮ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱪᱮᱫ ᱞᱮᱠᱟ ᱨᱚᱦᱚᱲ ᱠᱟᱱᱟ᱾ ᱱᱚᱣᱟ ᱵᱟᱝ ᱯᱟᱴᱟᱣ ᱛᱮ ᱞᱟᱜᱽᱵᱷᱟᱜᱽ ᱵᱟᱨ ᱫᱚᱢ ᱜᱟᱱ ᱜᱮᱠᱚ ᱥᱤᱭᱟᱹᱛ ᱠᱟᱫᱟ᱾ ᱟᱨ ᱥᱚᱨᱠᱟᱨ ᱴᱷᱮᱱ ᱜᱮ ᱱᱩᱠᱩ ᱱᱤᱭᱟᱹ ᱟᱥ ᱠᱚ ᱫᱚᱦᱚᱭᱮᱫᱟ ᱠᱤ ᱛᱤᱱᱟᱹᱜ ᱡᱚᱞᱫᱤ ᱱᱚᱰᱮ ᱛᱟᱞᱟᱵ ᱦᱩᱭᱱᱟ, ᱠᱩᱧ ᱦᱩᱭᱱᱟ, ᱥᱮ ᱡᱟᱦᱟᱸ ᱯᱮᱭᱚᱡᱚᱞ ᱡᱟᱦᱟᱸ ᱠᱚ ᱢᱮᱛᱟᱜ ᱠᱟᱱ, ᱥᱣᱚᱪᱷ, ᱚᱱᱟ ᱦᱩᱭᱱᱟ᱾ ᱛᱤᱱᱟᱹᱜ ᱡᱚᱞᱫᱤ ᱱᱚᱰᱮ ᱠᱚ ᱦᱩᱭᱩᱜᱼᱟ, ᱚᱱᱟ ᱡᱚᱞᱫᱤ ᱱᱚᱣᱟ ᱟᱨᱦᱚᱸ ᱠᱚ ᱪᱟᱥ ᱤᱫᱤ, ᱡᱟᱦᱟᱸ ᱰᱤᱯ ᱵᱳᱨᱤᱝ ᱠᱚ ᱢᱮᱛᱟᱜ ᱠᱟᱱᱟ, ᱰᱤᱯ ᱵᱳᱨᱤᱝ ᱦᱚᱸ ᱛᱤᱱᱟᱹᱜ ᱡᱚᱞᱫᱤ ᱱᱚᱰᱮ ᱦᱩᱭᱩᱜᱼᱟ, ᱩᱱᱟᱹᱜ ᱠᱷᱚᱱ ᱟᱨ ᱱᱩᱠᱩᱣᱟᱜ ᱢᱮᱱ ᱠᱟᱱᱟ ᱡᱮ ᱱᱚᱰᱮ 8-10 ᱮᱠᱚᱨ ᱨᱮ ᱞᱟᱜᱽᱵᱷᱟᱜᱽ ᱱᱚᱰᱮ ᱫᱟᱜ ᱨᱮᱱᱟᱜ ᱥᱩᱵᱤᱫᱷᱟ ᱡᱩᱫᱤ ᱦᱩᱭᱱᱟ, ᱛᱚ ᱦᱤᱡᱩᱜ ᱫᱤᱱ ᱨᱮ 8-10 ᱮᱠᱚᱨ ᱨᱮ ᱡᱟᱦᱟᱸ ᱵᱟᱦᱟ ᱦᱩᱭᱱᱟ ᱥᱮ ᱮᱢᱟᱱ ᱮᱢᱟᱱ ᱡᱤᱱᱤᱥ ᱠᱚ ᱪᱟᱥ ᱨᱮᱱᱟᱜ ᱢᱮᱱᱟᱜᱼᱟ, ᱚᱱᱟ ᱡᱤᱱᱤᱥ ᱠᱚ ᱪᱟᱥᱟ᱾ ᱴᱨᱟᱭᱤᱵᱽ ᱴᱤᱵᱷᱤ ᱨᱮ ᱡᱚᱲᱟᱣ ᱥᱟᱶᱛᱮ ᱟᱭᱢᱟ ᱟᱭᱢᱟ ᱥᱟᱨᱦᱟᱣ᱾ ᱤᱧ ᱜᱮ ᱡᱟᱢᱛᱟᱲᱟ ᱠᱷᱚᱱ ᱚᱥᱳᱠ ᱴᱩᱰᱩ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾